ᱤᱧ ᱫᱚ ᱜᱩᱞᱟᱹ ᱢᱩᱨᱢᱩ, ᱯᱟᱨᱥᱮᱛ, ᱥᱟᱱᱛᱟᱲᱤ ᱯᱟᱹᱨᱥᱤ ᱢᱟᱪᱮᱛ, ᱢᱟᱰᱣᱟ, ᱢᱚᱭᱩᱨᱵᱷᱚᱸᱡᱽ᱾ ᱡᱚᱛᱚ ᱜᱮᱵᱚᱱ ᱵᱟᱲᱟᱭᱟ, ᱪᱟᱞᱟᱣᱮᱱ ᱫᱤᱱ ᱠᱷᱚᱱ ᱟᱞᱮ ᱰᱤᱯᱤᱥᱤ ᱚᱯᱷᱤᱥ ᱨᱮ 34 ᱢᱟᱦᱟ ᱥᱤᱧ ᱧᱤᱫᱟᱹ ᱫᱷᱟᱨᱱᱟ ᱨᱮᱞᱮ ᱫᱩᱲᱩᱵ ᱞᱮᱱᱟ᱾ ᱮᱱᱦᱚᱸ ᱥᱚᱨᱠᱟᱨ ᱵᱟᱭ ᱟᱸᱡᱚᱢ ᱞᱮᱫ ᱠᱷᱟᱹᱛᱤᱨ ᱯᱚᱠᱷᱚᱨᱤᱭᱟᱹ ᱠᱷᱚᱱ ᱯᱚᱫᱚᱡᱟᱛᱨᱟ ᱵᱟᱝ ᱵᱷᱩᱵᱽᱱᱮᱥᱚᱨ ᱛᱟᱲᱟᱢ ᱞᱮ ᱮᱛᱚᱦᱚᱵ ᱟᱠᱟᱫᱼᱟ᱾ ᱛᱮᱦᱮᱧ ᱫᱚ ᱚᱱᱟ ᱵᱷᱩᱵᱽᱱᱮᱥᱚᱨ ᱥᱮᱴᱮᱨᱮᱱᱟ᱾ ᱜᱟᱯᱟ 12 ᱛᱟᱹᱨᱤᱠᱷ 10:30 ᱠᱷᱚᱱ ᱱᱚᱵᱤᱱ ᱱᱤᱵᱟᱥ ᱛᱮ ᱛᱟᱲᱟᱢ ᱮᱛᱚᱦᱚᱵᱚᱜᱼᱟ᱾ ᱚᱱᱟᱛᱮ ᱥᱟᱱᱟᱢ ᱪᱤᱠᱤ ᱯᱟᱹᱨᱥᱤ ᱫᱩᱞᱟᱹᱲᱤᱭᱟᱹ ᱠᱚᱧ ᱱᱮᱦᱚᱨᱮᱫ ᱯᱮᱭᱟ, ᱢᱟᱹᱡᱷᱤ ᱯᱟᱨᱜᱟᱱᱟ ᱠᱚᱧ ᱱᱮᱦᱚᱨᱮᱫ ᱯᱮᱭᱟ, ᱡᱚᱛᱚ ᱜᱮ ᱫᱚᱢᱮᱞ ᱫᱚᱢᱮᱞ ᱜᱟᱯᱟ ᱥᱮᱴᱮᱨ ᱠᱟᱛᱮ ᱱᱚᱣᱟ ᱢᱩᱪᱟᱹᱫᱚᱜ ᱠᱟᱱ ᱥᱟᱱᱛᱟᱲ ᱯᱟᱹᱨᱥᱤ ᱚᱞᱪᱤᱠᱤ ᱵᱟᱧᱪᱟᱣ ᱫᱚᱦᱚᱭ ᱛᱟᱲᱟᱢ ᱨᱮ ᱜᱚᱲᱚ ᱯᱮ ᱮᱢᱟ᱾ ᱡᱚᱦᱟᱨ ᱜᱮ, ᱤᱧ ᱡᱤᱛᱮᱱᱫᱨᱚᱱᱟᱛᱷ ᱢᱟᱦᱟᱱᱛᱚ, ᱡᱚᱜᱚ ᱥᱩᱛᱨᱮᱛ, ᱥᱟᱱᱛᱟᱲᱤ ᱢᱟᱪᱮᱛ ᱢᱟᱰᱣᱟ, ᱵᱷᱚᱸᱡᱽ᱾ ᱟᱞᱮ 34 ᱫᱤᱱ ᱨᱮᱲᱦᱟ ᱫᱩᱲᱩᱵ ᱮᱱᱟᱞᱮ ᱰᱤᱯᱤᱥᱤ ᱚᱯᱷᱤᱥ ᱥᱟᱢᱱᱟ ᱨᱮ᱾ ᱥᱚᱨᱠᱟᱨ ᱟᱞᱮ ᱵᱟᱭ ᱵᱟᱛᱟᱣ ᱞᱮᱫ ᱞᱮᱭᱟ᱾ ᱚᱱᱟ ᱛᱟᱭᱚᱢ ᱱᱚᱵᱷᱮᱢᱵᱚᱨ 15 ᱦᱤᱞᱳᱜ ᱠᱷᱚᱱ ᱛᱟᱲᱟᱢ ᱞᱮ ᱮᱦᱚᱵ ᱟᱠᱟᱫᱼᱟ ᱱᱚᱵᱤᱱ ᱱᱤᱵᱟᱥ ᱩᱯᱚᱞᱚᱠᱠᱷᱮ᱾ ᱛᱮᱦᱮᱧᱟᱜ ᱫᱤᱱ 27 ᱫᱤᱱ ᱦᱩᱭᱩᱜ ᱠᱟᱱᱟ, ᱨᱟᱡᱽᱜᱟᱲ ᱞᱮ ᱥᱮᱴᱮᱨ ᱮᱱᱟ᱾ ᱟᱫᱚ ᱪᱤᱠᱤ ᱯᱟᱹᱨᱥᱤ ᱫᱩᱞᱟᱹᱲᱤᱭᱟᱹ ᱟᱨ ᱡᱟᱦᱟᱸ ᱛᱤᱱᱟᱹᱜ ᱜᱮ ᱩᱲᱤᱥᱥᱟ ᱨᱮ ᱜᱟᱶᱛᱟ ᱠᱚ ᱢᱮᱱᱟᱜ, ᱯᱟᱹᱨᱥᱤ ᱵᱟᱧᱪᱟᱣ, ᱪᱤᱠᱤ ᱵᱟᱧᱪᱟᱣ ᱠᱷᱟᱹᱛᱤᱨ ᱟᱞᱮᱭᱟᱜ ᱛᱟᱲᱟᱢ ᱦᱚᱨ ᱨᱮ ᱟᱯᱮᱭᱟᱜ ᱜᱚᱲᱚ ᱜᱚᱯᱚᱲᱚ ᱜᱟᱯᱟ 12/12/2022 10 ᱴᱟᱲᱟᱝ ᱛᱮ ᱥᱳᱢᱵᱟᱨ ᱥᱮᱴᱮᱨᱚᱜ ᱢᱟ, ᱤᱱᱟᱹᱜ ᱜᱮ ᱟᱹᱞᱤᱧ ᱯᱟᱦᱴᱟ ᱥᱮᱫ ᱠᱷᱚᱱ ᱱᱮᱦᱚᱨ᱾ ᱥᱟᱱᱟᱢ ᱠᱚᱜᱮ ᱡᱚᱦᱟᱨ᱾ ᱤᱧ ᱨᱚᱢᱟᱠᱟᱱᱛᱚ ᱢᱟᱨᱰᱤ, ᱥᱟᱱᱛᱟᱲᱤ ᱢᱟᱪᱮᱛ ᱜᱟᱶᱛᱟ ᱨᱤᱱᱤᱡ ᱡᱚᱜᱚ ᱯᱟᱨᱥᱮᱛ ᱠᱟᱹᱱᱟᱹᱧ᱾ ᱛᱚ, ᱵᱟᱲᱟᱭ ᱜᱮᱭᱟᱵᱚᱱ, ᱟᱞᱮ 2007 ᱥᱟᱞᱮ ᱨᱮ ᱥᱟᱱᱛᱟᱲᱤ ᱢᱟᱪᱮᱛ ᱦᱤᱥᱟᱹᱵ ᱛᱮ ᱞᱮ ᱵᱟᱦᱟᱞ ᱟᱠᱟᱱᱟ᱾ ᱱᱚᱜᱼᱚᱭ 15 ᱵᱚᱪᱷᱚᱨ ᱦᱩᱭᱱᱟ, ᱟᱞᱮ ᱥᱚᱨᱠᱟᱨ, ᱵᱟᱝᱢᱟ ᱨᱟᱡᱽᱱᱮᱛᱟ, ᱥᱟᱱᱟᱢ ᱠᱚᱜᱮ ᱠᱚ ᱮᱲᱮ ᱟᱹᱜᱩ ᱟᱠᱟᱫ ᱞᱮᱭᱟ᱾ ᱛᱚ ᱱᱤᱛᱚᱜ ᱚᱱᱟ ᱨᱮᱭᱟᱜ ᱯᱨᱚᱛᱤᱵᱟᱫ ᱤᱫᱤ ᱠᱟᱛᱮ ᱟᱞᱮ ᱱᱚᱜᱼᱚᱭ ᱱᱚᱵᱤᱱ ᱱᱤᱵᱟᱥ ᱛᱮ ᱯᱚᱫᱚᱡᱟᱛᱨᱟ ᱞᱮ ᱚᱰᱚᱠ ᱟᱠᱟᱱᱟ ᱟᱨ ᱱᱚᱜᱼᱚᱭ ᱵᱷᱩᱵᱽᱱᱮᱥᱚᱨ ᱞᱮ ᱥᱮᱴᱮᱨᱚᱜ ᱠᱟᱱᱟ᱾ ᱛᱚ ᱟᱯᱮ ᱠᱚᱴᱷᱮᱱ ᱱᱤᱱᱟᱹᱜ ᱱᱮᱦᱚᱨ ᱛᱟᱦᱮᱱ ᱠᱟᱱᱟ, ᱡᱟᱦᱟᱸ ᱜᱮ ᱯᱟᱹᱨᱥᱤ ᱫᱩᱞᱟᱹᱲᱤᱭᱟᱹ, ᱪᱤᱠᱤ ᱫᱩᱞᱟᱹᱲᱤᱭᱟᱹ, ᱥᱟᱱᱟᱢ ᱠᱚᱜᱮᱧ ᱱᱮᱦᱚᱨᱮᱫ ᱯᱮᱭᱟ, ᱜᱟᱯᱟ 12/12/2022 ᱨᱤᱠᱷᱚ ᱨᱮ 10 ᱴᱟᱲᱟᱝ ᱚᱠᱛᱚ ᱨᱮ ᱥᱮᱴᱮᱨ ᱠᱟᱛᱮ ᱟᱞᱮ ᱜᱚᱲᱚ ᱥᱚᱯᱚᱦᱚᱫ ᱯᱮ ᱮᱢᱟ ᱞᱮᱭᱟ ᱢᱮᱱᱛᱮ ᱤᱧ ᱟᱸᱥ ᱤᱧ ᱫᱚᱦᱚᱭᱮᱫᱼᱟ᱾ ᱢᱟ ᱡᱚᱦᱟᱨ ᱜᱮ᱾